ᱛᱤᱱᱟᱹᱜ ᱫᱤᱱ ᱠᱷᱚᱱᱤᱧ ᱢᱮᱛᱟᱢ ᱠᱟᱱᱟ, ᱟᱞᱚᱢ ᱯᱷᱳᱱᱟᱹᱧᱟ, ᱟᱞᱚᱢ ᱢᱮᱥᱮᱡᱟᱹᱧᱟ᱾ ᱤᱧᱟᱹᱜ ᱠᱟᱛᱷᱟ ᱠᱚ ᱠᱤ ᱪᱮᱫ ᱞᱩᱛᱩᱨ ᱨᱮᱫᱚ ᱵᱟᱝ ᱵᱚᱞᱚᱣᱟᱢ ᱠᱟᱱᱟ? ᱵᱮᱦᱟᱭ ᱪᱟᱵᱟᱭᱮᱱᱟᱢ ᱥᱮ ᱪᱮᱫ? ᱟᱢᱟᱜ ᱠᱟᱛᱷᱟ ᱡᱚᱛᱚ ᱜᱤᱧ ᱟᱸᱡᱚᱢ ᱛᱟᱦᱮᱱᱟ᱾ ᱞᱟᱹᱭ ᱢᱮ, ᱪᱮᱫ ᱤᱧ ᱪᱤᱠᱟᱹᱭᱟ? ᱟᱢ ᱜᱮ ᱡᱮ ᱵᱟᱹᱧ ᱦᱤᱲᱤᱧ ᱫᱟᱲᱮᱭᱟᱢ ᱠᱟᱱ᱾ ᱯᱞᱤᱡᱽ, ᱤᱠᱟᱹ ᱠᱟᱹᱧ ᱢᱮ ᱟᱨ ᱤᱧ ᱴᱷᱮᱱ ᱨᱩᱣᱟᱹᱲ ᱦᱤᱡᱩᱜ ᱢᱮ᱾ ᱟᱨ ᱛᱟᱪᱷᱟᱲᱟ ᱟᱢᱟᱜ ᱥᱴᱮᱴᱟᱥ ᱟᱨ ᱤᱧᱟᱹᱜ ᱥᱴᱮᱴᱟᱥ ᱫᱚ ᱟᱹᱰᱤ ᱜᱮ ᱵᱷᱮᱜᱟᱨ ᱜᱮᱭᱟ᱾ ᱟᱢ ᱥᱟᱞᱟᱜ ᱫᱚ ᱤᱧ ᱫᱚ ᱛᱤᱥ ᱦᱚᱸ ᱵᱟᱹᱧ ᱢᱮᱪᱤᱝᱚᱜᱼᱟ᱾ ᱱᱚᱣᱟ ᱫᱩᱱᱤᱭᱟᱹ ᱨᱮ ᱚᱠᱚᱭ ᱦᱚᱸ ᱢᱮᱪᱤᱝ ᱵᱟᱹᱪᱩᱜ ᱠᱚᱣᱟ, ᱫᱩᱞᱟᱹᱲ ᱛᱮᱜᱮ ᱞᱟᱝ ᱢᱮᱪᱤᱝᱟ᱾ ᱟᱨ ᱞᱟᱦᱟᱛᱮ ᱟᱢ ᱢᱟ ᱱᱚᱣᱟ ᱠᱚ ᱠᱟᱛᱷᱟ ᱵᱟᱢ ᱞᱟᱹᱭᱮᱫ ᱛᱟᱦᱮᱱᱟ᱾ ᱟᱢ ᱞᱟᱦᱟᱛᱮ ᱢᱮᱫ ᱡᱟᱹᱯᱤᱫ ᱠᱟᱛᱮᱢ ᱞᱟᱹᱭᱮᱫ ᱛᱟᱦᱮᱱᱟ, "ᱟᱢ ᱜᱤᱧ ᱠᱩᱥᱤᱭᱟᱢᱟ, ᱟᱢ ᱜᱤᱧ ᱠᱩᱥᱤᱭᱟᱢᱟ, ᱟᱢ ᱵᱟᱝᱠᱷᱟᱱ ᱵᱟᱹᱧ ᱵᱟᱧᱪᱟᱜᱼᱟ᱾" ᱦᱮᱸ, ᱱᱤᱭᱟᱹ ᱫᱚ ᱴᱷᱤᱠ ᱡᱮ ᱤᱧ ᱢᱤᱫ ᱥᱚᱢᱚᱭᱤᱧ ᱠᱩᱥᱤᱭᱟᱢ ᱠᱟᱱ ᱛᱟᱦᱮᱱᱟ, ᱠᱤᱱᱛᱩ ᱥᱚᱢᱚᱭ ᱥᱟᱶ ᱥᱟᱶᱛᱮ ᱡᱚᱛᱚᱢ ᱠᱤᱪᱷᱩ ᱵᱚᱫᱚᱞᱚᱜᱼᱟ, ᱚᱱᱟᱛᱮ ᱤᱧ ᱦᱚᱸᱧ ᱵᱚᱫᱚᱞ ᱟᱠᱟᱱᱟ᱾ ᱟᱢ ᱢᱟ ᱟᱹᱰᱤ ᱡᱚᱞᱫᱤ ᱥᱚᱢᱚᱭ ᱥᱟᱶ ᱥᱟᱶᱛᱮᱢ ᱵᱚᱫᱚᱞᱱᱟ᱾ ᱤᱧ ᱫᱚ ᱩᱠᱩᱨᱤᱧ ᱫᱟᱲᱮᱭᱟᱜ ᱠᱟᱱᱟ ᱥᱚᱢᱚᱭ ᱥᱟᱶ ᱥᱟᱶᱛᱮ ᱟᱢ ᱠᱮ ᱦᱤᱲᱤᱧ? ᱚᱱᱟ ᱫᱚ ᱤᱧ ᱫᱚ ᱵᱟᱹᱧ ᱢᱮᱱ ᱫᱟᱲᱮᱭᱟᱢᱟ ᱟᱢ ᱪᱤᱠᱟᱹᱛᱮᱢ ᱦᱤᱲᱤᱧᱤᱧᱟ, ᱵᱟᱴ ᱦᱤᱲᱤᱧ ᱦᱩᱭᱩᱜ ᱛᱟᱢᱟ᱾ ᱟᱨ ᱦᱮᱸ, ᱤᱧ ᱢᱤᱫ ᱦᱚᱲᱤᱧ ᱧᱟᱢ ᱟᱠᱟᱫᱮᱭᱟ, ᱩᱱᱤᱭᱟᱜ ᱥᱟᱱᱟᱢ ᱠᱤᱪᱷᱩ ᱢᱮᱱᱟᱜ ᱛᱟᱭᱟ, ᱴᱟᱠᱟ ᱯᱚᱭᱥᱟ, ᱚᱲᱟᱜ ᱫᱩᱣᱟᱹᱨ᱾ ᱟᱢᱟᱜ ᱫᱚ ᱪᱮᱫ ᱢᱮᱱᱟᱜᱼᱟ, ᱦᱮᱸ? ᱤᱧᱤᱧ ᱢᱟᱱᱟᱜ ᱠᱟᱱᱟ, ᱴᱟᱠᱟ ᱯᱚᱭᱥᱟ ᱤᱧ ᱴᱷᱮᱡ ᱵᱟᱹᱱᱩᱜᱼᱟ᱾ ᱛᱚᱵᱮ ᱟᱸᱡᱚᱢ ᱢᱮ, ᱤᱧ ᱴᱷᱮᱡ ᱢᱚᱱᱮ ᱯᱮᱨᱮᱡ ᱟᱢ ᱞᱟᱹᱜᱤᱫ ᱫᱩᱞᱟᱹᱲ ᱦᱮᱱᱟᱜᱼᱟ, ᱡᱟᱦᱟᱸ ᱡᱚᱛᱚ ᱦᱚᱲ ᱴᱷᱮᱱ ᱵᱟᱝ ᱛᱟᱦᱮᱱᱟ᱾ ᱤᱧ ᱪᱮᱫ ᱜᱮ ᱵᱟᱹᱧ ᱦᱤᱲᱤᱧ ᱠᱟᱫᱟ᱾ ᱟᱨ ᱟᱢ ᱱᱟᱯᱟᱭ ᱨᱮ ᱛᱟᱦᱮᱱ ᱢᱮ, ᱤᱧᱟᱹᱜ ᱢᱮᱫ ᱫᱟᱜ ᱡᱚᱨᱚ ᱠᱟᱛᱮ ᱟᱢ ᱥᱩᱠ ᱨᱮ ᱛᱟᱦᱮᱱ ᱢᱮ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱮᱢ ᱯᱮ, ᱟᱨ ᱡᱩᱫᱤ ᱵᱟᱯᱮ ᱠᱩᱥᱤᱭᱟᱜ ᱠᱟᱱ ᱠᱷᱟᱱ ᱰᱤᱥᱞᱟᱭᱤᱠ ᱯᱮ᱾ ᱟᱨ ᱯᱷᱟᱥᱴ ᱠᱷᱚᱱ ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ, ᱛᱟᱦᱚᱞᱮ ᱫᱟᱭᱟ ᱠᱟᱛᱮ ᱥᱟᱵᱥᱠᱨᱟᱭᱤᱵ ᱯᱮ᱾ ᱟᱨ ᱢᱟ ᱛᱚᱵᱮ, ᱟᱹᱞᱤᱧ ᱥᱮᱫ ᱠᱷᱚᱱ ᱡᱚᱦᱟᱨ᱾